ᱡᱟᱭᱜᱟ ᱨᱮ ᱛᱤᱸᱜᱩᱜ ᱠᱟᱱ ᱠᱷᱟᱡ, ᱫᱩᱢᱠᱟ ᱞᱳᱠᱥᱚᱵᱷᱟ ᱥᱮ ᱥᱤᱴ ᱢᱤᱞᱱᱟ ᱪᱟᱦᱤᱭᱮ ᱩᱱᱠᱚ᱾ ᱯᱟᱨᱥᱚᱱᱟᱞᱤ ᱤᱧ ᱫᱚ ᱠᱟᱱᱮᱠᱥᱚᱱ ᱢᱮᱱᱟᱜ ᱛᱤᱧᱟ ᱢᱩᱠᱮᱥ RDX ᱴᱩᱰᱩᱣᱟᱜ᱾ ᱛᱚ ᱩᱱᱤ ᱜᱤᱫᱽᱨᱟᱹᱧ ᱧᱮᱞᱮ ᱠᱟᱱᱟ ᱵᱚᱞᱮ, ᱱᱚᱣᱟ ᱡᱮ ᱱᱤᱛᱚᱜ ᱱᱚᱣᱟ ᱠᱚ ᱪᱤᱠᱟᱹᱭ ᱫᱟᱯᱮ ᱟᱯᱮ ᱵᱟᱝ, ᱟᱹᱫᱤᱵᱟᱹᱥᱤ ᱠᱨᱟᱱᱛᱤ ᱥᱮᱱᱟ ᱨᱮᱱ ᱡᱟᱦᱟᱸᱭ ᱜᱮ ᱞᱤᱰᱟᱨ ᱠᱟᱱᱟ ᱯᱮ, ᱥᱟᱱᱟᱢ ᱠᱚᱲᱟ ᱜᱤᱫᱽᱨᱟᱹ ᱟᱹᱰᱤ ᱥᱟᱨᱦᱟᱣ ᱤᱧ ᱮᱢᱟ ᱯᱮ ᱠᱟᱱᱟ ᱟᱨ ᱟᱹᱰᱤ ᱢᱚᱡᱽ ᱯᱮ ᱠᱟᱹᱢᱤᱭᱮᱫᱟ᱾ ᱯᱩᱨᱟᱹ ᱫᱤᱥᱚᱢ ᱨᱮ ᱟᱹᱫᱤᱵᱟᱹᱥᱤ ᱥᱚᱢᱟᱡᱽ ᱨᱮ ᱡᱚ ᱟᱵᱚ ᱥᱟᱶ ᱥᱳᱥᱚᱱ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱚᱱᱟ ᱠᱷᱚᱡ ᱡᱩᱫᱤ ᱟᱜᱟᱨ ᱵᱟᱧᱪᱟᱜ ᱵᱚᱱ ᱢᱮᱱᱮᱫ ᱠᱟᱱ ᱠᱷᱟᱡ, ᱛᱚ ᱢᱩᱠᱮᱥ ᱡᱟᱹᱨᱩᱲ ᱵᱚᱱ ᱥᱟᱯᱳᱨᱴᱟᱭ ᱟᱨ ᱩᱱᱤ ᱛᱟᱭᱱᱚᱢ ᱨᱮ ᱪᱟᱞᱟᱜ ᱨᱮᱭᱟᱜ ᱵᱚᱱ ᱠᱳᱥᱤᱥᱟ᱾ ᱩᱱᱤ ᱥᱚᱢᱟᱡᱽ ᱨᱮ ᱡᱮ ᱯᱨᱚᱵᱞᱮᱢ ᱢᱮᱱᱟᱜᱼᱟ, ᱪᱮᱫ ᱞᱮᱠᱟ ᱟᱵᱚ ᱢᱳᱴᱤᱵᱷᱮᱥᱚᱱ ᱵᱚᱱ ᱧᱟᱢᱟ, ᱪᱮᱫ ᱞᱮᱠᱟ ᱟᱵᱚ ᱠᱚᱱᱯᱷᱤᱰᱮᱱᱥ ᱡᱮ ᱟᱵᱚ ᱠᱚ ᱰᱟᱣᱩᱱ ᱠᱟᱜ ᱛᱟᱵᱚᱱᱟ, ᱚᱱᱟ ᱠᱚᱱᱯᱷᱤᱰᱮᱱᱥ ᱱᱩᱭ ᱜᱤᱫᱽᱨᱟᱹ ᱟᱵᱚ ᱡᱩᱫᱟᱹ ᱜᱷᱟᱨ ᱛᱮ ᱚᱱᱟᱭ ᱨᱟᱠᱟᱵ ᱫᱟᱲᱮᱭᱟᱵᱚᱱᱟ᱾ ᱮᱠᱮᱱ ᱯᱷᱮᱥᱵᱩᱠ ᱨᱮᱫᱚ ᱵᱟᱝ, ᱮᱠᱮᱱ ᱥᱳᱥᱟᱞ ᱢᱤᱰᱤᱭᱟ ᱨᱮᱫᱚ ᱵᱟᱝ, ᱡᱟᱢᱤᱱᱤ ᱥᱛᱚᱨ ᱨᱮ ᱩᱱᱤ ᱥᱚᱸᱜᱮ ᱛᱮ ᱛᱤᱸᱜᱩ ᱠᱮᱴᱮᱡᱚᱜ ᱦᱩᱭᱩᱜ ᱛᱟᱵᱚᱱᱟ᱾ ᱯᱤᱪᱷᱞᱮ ᱥᱟᱞ ᱦᱟᱹᱵᱤᱡ ᱫᱚ ᱱᱚᱣᱟ ᱡᱤᱱᱤᱥ ᱤᱧ ᱧᱮᱞᱮᱫ ᱠᱟᱱ ᱛᱟᱦᱮᱱᱟ, ᱵᱚᱞᱮ ᱟᱹᱫᱤᱵᱟᱹᱥᱤ ᱥᱚᱢᱟᱡᱽ ᱨᱮ ᱡᱟᱦᱟᱸ ᱛᱤᱱᱟᱹᱜ ᱜᱮ ᱠᱩᱲᱤ ᱜᱤᱫᱽᱨᱟᱹ ᱥᱟᱶ ᱚᱛᱛᱟᱪᱟᱨ ᱦᱩᱭᱩᱜ ᱠᱟᱱ ᱛᱟᱦᱮᱱᱟ ᱥᱮ ᱡᱟᱦᱟᱱᱟᱜ ᱜᱮ ᱦᱩᱭᱩᱜ ᱠᱟᱱ ᱛᱟᱦᱮᱱᱟ, ᱩᱱᱠᱩ ᱞᱟᱹᱜᱤᱫ ᱛᱤᱸᱜᱩ ᱞᱟᱹᱜᱤᱫ ᱦᱚᱲ ᱵᱟᱠᱚ ᱛᱟᱦᱮᱸ ᱠᱟᱱᱟ᱾ ᱴᱷᱤᱠ ᱜᱮᱭᱟ, ᱢᱚᱛᱞᱚᱵ ᱟᱵᱚᱨᱮᱱ ᱠᱩᱲᱤ ᱜᱤᱫᱽᱨᱟᱹ ᱞᱟᱹᱜᱤᱫ ᱟᱞᱮ ᱜᱚᱜᱚ ᱦᱚᱲ ᱜᱮ ᱢᱤᱫ ᱵᱟᱨ ᱦᱚᱲ ᱞᱮ ᱨᱚᱲ ᱵᱟᱲᱟᱭᱟ ᱠᱤ ᱱᱚᱝᱠᱟ ᱵᱟᱝ ᱦᱩᱭᱩᱜ ᱞᱮᱠ ᱠᱟᱱᱟ, ᱦᱟᱱᱠᱟ ᱵᱟᱝ ᱦᱩᱭᱩᱜ ᱞᱮᱠ ᱠᱟᱱᱟ᱾ ᱞᱮᱠᱤᱱ ᱯᱩᱨᱟᱹ ᱥᱚᱢᱟᱡᱽ ᱠᱷᱚᱡ ᱡᱮ ᱠᱩᱲᱤ ᱦᱚᱲ ᱡᱮ ᱥᱟᱯᱳᱨᱴ ᱥᱤᱥᱴᱮᱢ ᱧᱟᱢ ᱞᱮᱠ ᱠᱟᱱᱟ, ᱚᱱᱟ ᱵᱟᱠᱚ ᱧᱟᱢᱮᱫ ᱠᱟᱱ ᱛᱟᱦᱮᱱᱟ᱾ ᱮᱥᱮ ᱠᱳᱭ ᱥᱚᱝᱜᱚᱴᱷᱚᱱ ᱥᱮ ᱥᱟᱢᱟᱡᱤᱠ ᱥᱚᱝᱜᱚᱴᱷᱚᱱ ᱥᱮ ᱥᱴᱩᱰᱮᱱᱴ ᱠᱚᱣᱟᱜ ᱡᱮ ᱥᱚᱝᱜᱚᱴᱷᱚᱱ, ᱤᱭᱩᱱᱤᱭᱚᱱ ᱠᱟᱱᱟ, ᱟᱹᱫᱤᱵᱟᱹᱥᱤ ᱥᱚᱝᱜᱚᱴᱷᱚᱱ, ᱚᱱᱛᱮ ᱠᱷᱚᱡ ᱦᱚᱸ ᱠᱳᱭ ᱥᱟᱯᱳᱨᱴ ᱵᱟᱠᱚ ᱧᱟᱢᱮᱫ ᱠᱟᱱ ᱛᱟᱦᱮᱱᱟ᱾ ᱩᱞᱴᱟᱹ ᱱᱚᱣᱟ ᱦᱩᱭᱩᱜ ᱠᱟᱱ ᱛᱟᱦᱮᱱᱟ ᱠᱤ ᱩᱞᱴᱟᱹ ᱛᱮ ᱠᱩᱲᱤ ᱜᱤᱫᱽᱨᱟᱹ ᱨᱮᱜᱮ ᱤᱞᱡᱟᱢ ᱞᱟᱜᱟᱜ ᱠᱟᱱ ᱛᱟᱦᱮᱱᱟ, ᱩᱱᱤ ᱨᱮ ᱵᱷᱤᱠᱴᱤᱢ ᱥᱮᱢᱤᱝ ᱦᱩᱭᱩᱜ ᱠᱟᱱ ᱛᱟᱦᱮᱱᱟ ᱥᱮ ᱵᱞᱮᱢ ᱩᱱᱤ ᱠᱩᱲᱤ ᱜᱤᱫᱽᱨᱟᱹ ᱨᱮᱜᱮ ᱠᱚ ᱞᱟᱜᱟᱣᱟ ᱡᱟᱦᱟᱸᱭ ᱥᱟᱶ ᱥᱳᱥᱟᱱ ᱦᱩᱭ ᱠᱟᱱᱟ ᱥᱮ ᱚᱛᱛᱟᱪᱟᱨ ᱦᱩᱭ ᱠᱟᱱᱟ᱾ ᱛᱚ ᱱᱤᱭᱟᱹ 6 ᱢᱟᱹᱦᱱᱟᱹ ᱥᱮ ᱥᱟᱞ ᱵᱷᱟᱨ ᱵᱷᱤᱛᱨᱤ ᱨᱮ ᱟᱵᱚᱣᱟᱜ ᱯᱩᱨᱟᱹ ᱥᱳᱥᱟᱭᱴᱤ ᱨᱮ, ᱠᱷᱟᱥ ᱠᱟᱨᱛᱮ ᱥᱟᱱᱛᱷᱟᱞ ᱯᱟᱨᱜᱟᱱᱟ ᱵᱟᱨᱮᱛᱮᱧ ᱨᱚᱲᱟ, ᱠᱤ ᱱᱩᱱᱟᱹᱜ ᱵᱟᱫᱞᱟᱣ ᱦᱮᱡ ᱠᱟᱱᱟ, ᱵᱚᱞᱮ ᱟᱹᱰᱤ ᱦᱟᱦᱟᱲᱟᱧ ᱟᱹᱭᱠᱟᱹᱣ ᱮᱫᱟ, ᱵᱚᱞᱮ ᱪᱤᱠᱟᱛᱮ ᱱᱚᱝᱠᱟ ᱡᱟᱫᱩ ᱦᱩᱭᱱᱟ᱾ ᱰᱮᱴ ᱫᱚ ᱵᱟᱹᱧ ᱫᱤᱥᱟᱹᱭᱮᱫᱟ, ᱞᱮᱠᱤᱱ ᱠᱩᱪ ᱫᱤᱱ ᱞᱟᱦᱟ, ᱢᱚᱛᱞᱚᱵ ᱠᱩᱪ ᱢᱟᱹᱦᱱᱟᱹ ᱞᱟᱦᱟ ᱜᱮ ᱟᱵᱚ ᱥᱟᱱᱛᱷᱟᱞ ᱯᱟᱨᱜᱟᱱᱟ ᱨᱮ, ᱵᱟᱰᱟᱭ ᱜᱮᱭᱟ ᱯᱮ, ᱢᱤᱫᱴᱟᱝ ᱟᱹᱫᱤᱵᱟᱹᱥᱤ ᱥᱚᱝᱜᱚᱴᱷᱚᱱ ᱥᱮ ᱥᱴᱩᱰᱮᱱᱴ ᱠᱚᱣᱟᱜ ᱥᱮ ᱭᱩᱣᱟ ᱣᱚᱨᱜᱽ ᱟᱜ ᱢᱤᱫᱴᱟᱝ ᱥᱚᱝᱜᱚᱴᱷᱚᱱ ᱵᱮᱱᱟᱣ ᱟᱠᱟᱱᱟ, ᱟᱹᱫᱤᱵᱟᱹᱥᱤ ᱠᱨᱟᱱᱛᱤ ᱥᱮᱱᱟ᱾ ᱴᱷᱤᱠ ᱜᱮᱭᱟ᱾ ᱛᱚ ᱡᱮᱭᱥᱮ ᱠᱤ ᱦᱟᱢᱮᱥᱟ ᱥᱚᱝᱜᱚᱴᱷᱚᱱ ᱵᱟᱱᱟᱜ ᱛᱮᱜᱮ ᱛᱟᱦᱮᱱᱟ, ᱤᱧ ᱦᱟᱢᱮᱥᱟᱧ ᱥᱚᱪᱟᱣᱟ ᱠᱚᱲᱟ ᱜᱤᱫᱽᱨᱟᱹ ᱥᱚᱝᱜᱚᱴᱷᱚᱱ ᱱᱩᱠᱩ ᱫᱚᱠᱚ ᱦᱩᱲᱫᱟᱝᱟ, ᱭᱟᱦᱟ ᱢᱟᱨᱯᱤᱴ ᱣᱟᱦᱟ ᱢᱟᱨᱯᱤᱴ, ᱥᱮ ᱟᱠᱚᱣᱟᱜ ᱱᱮᱛᱟᱜᱤᱨᱤ ᱪᱟᱢᱠᱟᱣ ᱞᱟᱹᱜᱤᱫ᱾ ᱞᱮᱠᱤᱱ ᱯᱮᱦᱞᱤ ᱵᱟᱨ ᱱᱚᱣᱟᱧ ᱧᱮᱞ ᱠᱮᱫᱟ ᱟᱹᱫᱤᱵᱟᱹᱥᱤ ᱠᱨᱟᱱᱛᱤ ᱥᱮᱱᱟᱣᱟᱜ ᱮᱠᱴᱤᱵᱷᱤᱴᱤ ᱠᱩᱲᱤ ᱦᱚᱲ ᱞᱟᱹᱜᱤᱫ, ᱜᱚᱜᱚ ᱦᱚᱲ ᱞᱟᱹᱜᱤᱫ, ᱟᱵᱚ ᱟᱹᱫᱤᱵᱟᱹᱥᱤ ᱠᱩᱲᱤ ᱜᱤᱫᱽᱨᱟᱹ ᱞᱟᱹᱜᱤᱫ, ᱵᱚᱞᱮ ᱡᱟᱦᱟᱸ ᱨᱮᱜᱮ ᱠᱩᱲᱤ ᱜᱤᱫᱽᱨᱟᱹ ᱥᱟᱶ ᱠᱩᱪ ᱵᱷᱤ ᱵᱟᱹᱲᱤᱡ ᱜᱷᱚᱴᱱᱟ ᱦᱩᱭᱩᱜ ᱠᱟᱱ ᱛᱟᱦᱮᱱᱟ, ᱚᱸᱰᱮ ᱪᱟᱞᱟᱣ ᱠᱟᱛᱮ ᱠᱚ ᱛᱤᱸᱜᱩᱜ ᱠᱟᱱᱟ᱾ ᱛᱤᱸᱜᱩᱜ ᱠᱟᱱᱟ ᱠᱚ ᱟᱨ ᱤᱥᱠᱮ ᱵᱟᱫ ᱩᱱᱠᱩ ᱠᱩᱲᱤ ᱜᱤᱫᱽᱨᱟᱹ ᱥᱟᱯᱳᱨᱴ ᱠᱚ ᱮᱢᱟᱣᱟᱠᱚ ᱠᱟᱱᱟ᱾ ᱫᱮᱠᱷᱟ ᱡᱟᱭ ᱛᱚ ᱱᱚᱣᱟ ᱫᱚ ᱟᱜᱟᱨ ᱱᱤᱛᱚᱜ ᱫᱚ ᱪᱮᱫ ᱦᱩᱭᱩᱜ ᱠᱟᱱᱟ, ᱵᱚᱞᱮ ᱯᱩᱨᱟᱹ ᱥᱚᱢᱟᱡᱽ ᱨᱮᱭᱟᱜ ᱥᱟᱯᱳᱨᱴ ᱠᱚ ᱧᱟᱢ ᱮᱫᱟ ᱠᱩᱲᱤ ᱜᱤᱫᱽᱨᱟᱹ ᱦᱟᱨ ᱡᱟᱭ, ᱢᱚᱛᱞᱚᱵ ᱠᱤ ᱱᱩᱭ ᱜᱮ ᱠᱨᱟᱱᱛᱤ ᱥᱮᱱᱟ ᱜᱮ, ᱟᱹᱫᱤᱵᱟᱹᱥᱤ ᱠᱨᱟᱱᱛᱤ ᱥᱮᱱᱟ ᱜᱮ ᱧᱮᱞ ᱠᱮᱫᱟ, ᱵᱚᱞᱮ ᱦᱟᱨ ᱡᱟᱭᱜᱟ ᱠᱷᱚᱡ ᱱᱩᱭ ᱥᱟᱯᱳᱨᱴ ᱮ ᱧᱟᱢ ᱮᱫᱟ᱾ ᱟᱨ ᱟᱫᱚ ᱠᱩᱲᱤ ᱜᱤᱫᱽᱨᱟᱹ ᱥᱟᱯᱳᱨᱴ ᱠᱚ ᱧᱟᱢ ᱮᱫᱟ᱾ ᱟᱫᱚ ᱟᱹᱰᱤ ᱦᱟᱦᱟᱲᱟᱧ ᱟᱹᱭᱠᱟᱹᱣ ᱮᱫᱟ, ᱵᱚᱞᱮ ᱱᱚᱣᱟ ᱪᱤᱠᱟᱛᱮ ᱦᱩᱭᱱᱟ, ᱱᱚᱣᱟ ᱡᱟᱫᱩ ᱪᱤᱠᱟᱛᱮ ᱦᱩᱭᱱᱟ? ᱪᱮᱫᱟᱜ ᱮᱱᱛᱮ ᱥᱮᱫᱟᱭ ᱠᱷᱚᱡ ᱜᱮ ᱠᱟᱵᱷᱤ ᱵᱷᱤ ᱟᱹᱫᱤᱵᱟᱹᱥᱤ ᱥᱚᱢᱟᱡᱽ ᱨᱮᱫᱚ ᱠᱩᱲᱤ ᱜᱤᱫᱽᱨᱟᱹ ᱥᱟᱶ ᱯᱟᱨᱥᱚᱱᱟᱞᱤ ᱠᱳᱭ ᱚᱛᱛᱟᱪᱟᱨ ᱦᱩᱭᱩᱜᱼᱟ ᱥᱮ ᱚᱱᱱᱭᱟᱭ ᱦᱩᱭᱩᱜᱼᱟ, ᱱᱤᱛ ᱦᱟᱹᱵᱤᱡ ᱚᱱᱠᱟ ᱥᱟᱯᱳᱨᱴ ᱥᱤᱥᱴᱮᱢ ᱥᱚᱢᱟᱡᱽ ᱥᱮᱫ ᱠᱷᱚᱡ, ᱚᱱᱟ ᱦᱚᱸ ᱠᱚᱲᱟ ᱦᱚᱲ ᱥᱮᱫ ᱠᱷᱚᱡ ᱵᱟᱠᱚ ᱧᱟᱢ ᱟᱠᱟᱫ ᱛᱟᱦᱮᱱᱟ᱾ ᱦᱟᱢᱮᱥᱟ ᱜᱮ ᱠᱩᱲᱤ ᱦᱚᱲᱟᱜ ᱥᱚᱝᱜᱚᱴᱷᱚᱱ ᱛᱟᱦᱮᱱᱟ, ᱜᱚᱜᱚ ᱦᱚᱲᱟᱜ ᱥᱚᱝᱜᱚᱴᱷᱚᱱ ᱛᱟᱦᱮᱱᱟ, ᱢᱚᱦᱤᱞᱟ ᱥᱚᱝᱜᱚᱴᱷᱚᱱ, ᱩᱱᱠᱩ ᱜᱮ ᱛᱷᱚᱲᱟ ᱢᱚᱲᱟ ᱫᱷᱟᱨᱱᱟ ᱯᱨᱚᱫᱚᱨᱥᱚᱱ ᱨᱮᱠᱚ ᱡᱟᱣᱨᱟ ᱵᱟᱲᱟᱜᱼᱟ᱾ ᱞᱮᱠᱤᱱ ᱠᱚᱲᱟ ᱜᱤᱫᱽᱨᱟᱹ ᱥᱮᱫ ᱠᱷᱚᱡ ᱱᱚᱣᱟ ᱡᱮ ᱮᱯᱨᱳᱪ ᱦᱩᱭ ᱠᱟᱱᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ ᱟᱵᱚᱣᱟᱜ ᱥᱚᱢᱟᱡᱽ ᱞᱟᱹᱜᱤᱫ᱾ ᱟᱨ ᱮᱠᱮᱱ ᱥᱤᱨᱯ ᱠᱩᱲᱤ ᱜᱤᱫᱽᱨᱟᱹᱣᱟᱜ ᱫᱚ ᱱᱤᱛᱚᱜ ᱫᱚ ᱤᱧ ᱫᱚ ᱵᱟᱹᱧ ᱨᱚᱲᱟ, ᱵᱚᱞᱮ ᱱᱚᱣᱟ ᱠᱟᱛᱷᱟ ᱫᱚ ᱱᱚᱝᱠᱟ ᱦᱚᱸ ᱵᱩᱡᱷᱟᱹᱣ ᱯᱮ ᱠᱤ ᱡᱟᱦᱟᱸ ᱥᱚᱢᱟᱡᱽ ᱨᱮ ᱠᱩᱲᱤ ᱜᱤᱫᱽᱨᱟᱹᱣᱟᱜ ᱥᱚᱢᱢᱟᱱ ᱡᱟᱹᱥᱛᱤ ᱛᱟᱦᱮᱱᱟ ᱥᱮ ᱩᱱᱠᱩ ᱡᱟᱫᱟ ᱚᱱᱟ ᱥᱚᱢᱟᱡᱽ ᱨᱮ ᱵᱷᱟᱜᱤᱫᱟᱨᱤ ᱛᱟᱦᱮᱱ ᱛᱟᱠᱚᱣᱟ, ᱚᱱᱟ ᱥᱚᱢᱟᱡᱽ ᱫᱚ ᱩᱱᱟᱹᱜ ᱜᱮ ᱛᱟᱨᱟᱠᱠᱤᱭᱟ᱾ ᱛᱚ ᱱᱚᱣᱟ ᱪᱤᱡᱽ ᱟᱯᱮ ᱠᱚ ᱦᱚᱲ ᱡᱟᱦᱟᱸᱭ ᱜᱮ ᱟᱹᱫᱤᱵᱟᱹᱥᱤ ᱠᱨᱟᱱᱛᱤ ᱥᱮᱱᱟ ᱜᱚᱴᱷᱚᱱ ᱨᱮᱭᱟᱜ ᱯᱮ ᱥᱚᱪᱟᱣ ᱠᱮᱫᱟ, ᱮᱥᱮ ᱢᱟ ᱵᱚᱦᱚᱛ ᱦᱚᱲ ᱚᱱᱟ ᱞᱟᱹᱜᱤᱫ ᱯᱮ ᱯᱞᱟᱱ ᱠᱟᱫᱟ, ᱵᱚᱦᱚᱛ ᱦᱚᱲ ᱯᱮ ᱪᱤᱠᱟᱹᱣ ᱟᱠᱟᱫ ᱜᱮᱭᱟ, ᱚᱱᱟ ᱨᱮᱯᱮ ᱥᱚᱪᱟᱣ ᱠᱮᱫᱟ ᱵᱚᱞᱮ ᱱᱚᱝᱠᱟ ᱱᱚᱝᱠᱟ ᱵᱚᱱ ᱵᱮᱱᱟᱣᱟ ᱥᱮ ᱠᱩᱲᱤ ᱜᱤᱫᱽᱨᱟᱹ ᱞᱟᱹᱜᱤᱫ ᱱᱚᱝᱠᱟ ᱵᱚᱱ ᱮᱯᱨᱳᱪ ᱵᱚᱱ ᱫᱚᱦᱚᱭᱟ᱾ ᱞᱮᱠᱤᱱ ᱠᱩᱪ ᱠᱩᱪ ᱦᱚᱲ ᱡᱟᱦᱟᱸᱭ ᱮᱠᱴᱤᱵᱷ ᱤᱧ ᱧᱮᱞᱮᱫ ᱯᱮᱭᱟ, ᱡᱮᱭᱥᱮ ᱧᱩᱛᱩᱢ ᱦᱟᱛᱟᱣ ᱦᱩᱭᱩᱜ ᱛᱤᱧ ᱜᱮᱭᱟ, ᱦᱮᱸ, ᱠᱨᱮᱰᱤᱴ ᱫᱚ ᱮᱢᱚᱜ ᱟᱹᱰᱤ ᱡᱟᱹᱨᱩᱨᱤ ᱜᱮᱭᱟ᱾ ᱟᱞᱚᱯᱮ ᱟᱥᱠᱮᱛᱚᱜᱼᱟ ᱵᱚᱞᱮ ᱢᱤᱫ ᱦᱚᱲ ᱥᱮ ᱵᱟᱨ ᱦᱚᱲ ᱠᱨᱮᱰᱤᱴ ᱤᱧ ᱮᱢᱟ ᱠᱚ ᱠᱟᱱᱟ᱾ ᱡᱮᱭᱥᱮ ᱠᱤ ᱯᱟᱨᱥᱚᱱᱟᱞᱤ ᱤᱧ ᱫᱚ ᱠᱟᱱᱮᱠᱥᱚᱱ ᱢᱮᱱᱟᱜ ᱛᱤᱧᱟᱹ ᱢᱩᱠᱮᱥ RDX ᱴᱩᱰᱩᱣᱟᱜ᱾ ᱛᱚ ᱩᱱᱤ ᱜᱤᱫᱽᱨᱟᱹᱧ ᱧᱮᱞᱮ ᱠᱟᱱᱟ ᱵᱚᱞᱮ ᱠᱟᱹᱴᱤᱡ ᱠᱷᱚᱱ, ᱚᱱᱮ ᱠᱚ ᱚᱱᱠᱟ ᱠᱟᱹᱴᱤᱡ ᱠᱷᱚᱱ ᱧᱮᱞ ᱦᱟᱨᱟ ᱟᱠᱟᱫᱮᱭᱟ᱾ ᱟᱨ ᱩᱱᱤ ᱞᱮᱠᱟᱱ ᱠᱚ ᱟᱨᱦᱚᱸ ᱩᱱᱤ ᱥᱟᱶ ᱡᱟᱦᱟᱸᱭᱟᱜ ᱦᱩᱫᱤᱥ ᱢᱤᱞᱟᱹᱜ ᱠᱟᱱ ᱛᱟᱠᱚᱣᱟ, ᱩᱱᱠᱩ ᱠᱚᱲᱟ ᱜᱤᱫᱽᱨᱟᱹ ᱩᱱᱤ ᱥᱟᱶ ᱠᱚ ᱡᱚᱲᱟᱣ ᱟᱠᱟᱱᱟ, ᱥᱮ ᱩᱱᱤ ᱯᱤᱪᱷᱮ ᱨᱮ ᱱᱤᱛᱚᱜ ᱤᱧ ᱧᱮᱞᱮᱫ ᱠᱚᱣᱟ ᱪᱮᱫ ᱞᱮᱠᱟ ᱩᱱᱠᱩ ᱥᱚᱝᱜᱚᱴᱷᱤᱛ ᱠᱟᱛᱮ᱾ ᱥᱩᱨ ᱫᱤᱱ ᱡᱟᱢᱟ ᱨᱮᱦᱚᱸ ᱠᱩᱪ ᱜᱷᱚᱴᱱᱟ ᱦᱩᱭ ᱞᱮᱱᱟ, ᱢᱤᱫᱴᱟᱝ ᱫᱤᱠᱩ ᱠᱚᱲᱟ ᱦᱚᱲ ᱠᱩᱲᱤ ᱚᱱᱠᱟ ᱜᱮ ᱴᱚᱨᱪᱟᱨ ᱫᱤ ᱠᱟᱱ ᱛᱟᱦᱮᱱᱟ᱾ ᱛᱚ ᱚᱸᱰᱮ ᱦᱚᱸ ᱪᱟᱞᱟᱣ ᱠᱟᱛᱮ ᱱᱩᱠᱩ ᱠᱚ ᱮᱠᱥᱮᱱ ᱠᱚ ᱦᱟᱛᱟᱣ ᱠᱮᱫᱟ᱾ ᱥᱚᱵᱥᱮ ᱯᱮᱦᱞᱮ ᱤᱧ ᱫᱩᱧ ᱫᱤᱥᱟᱹᱭᱟ 2021 ᱨᱮᱜᱮ ᱡᱟᱢᱟ ᱨᱮᱦᱚᱸ ᱚᱱᱠᱟ ᱜᱷᱚᱴᱱᱟ ᱦᱩᱭ ᱞᱮᱱᱟ᱾ ᱢᱤᱫᱴᱟᱝ ᱟᱞᱮ ᱟᱛᱳ ᱨᱮᱜᱮ, ᱤᱧ ᱢᱟᱢᱟ ᱛᱟᱠᱚ ᱚᱲᱟᱜ ᱟᱛᱳ ᱨᱮᱜᱮ ᱢᱤᱫᱴᱟᱝ ᱠᱩᱲᱤ ᱜᱤᱫᱽᱨᱟᱹ ᱫᱤᱠᱩ ᱢᱟᱦᱨᱟ ᱠᱚᱲᱟᱭ ᱡᱮᱨᱮᱫ ᱞᱮᱫᱮᱭᱟ, ᱢᱮᱫ ᱨᱮ ᱮᱱᱛᱮ ᱵᱚᱞᱮ ᱥᱮᱸᱜᱮᱞ ᱮ ᱞᱟᱜᱟᱣ ᱟᱫᱮᱭᱟ᱾ ᱛᱚ ᱠᱟᱹᱦᱤ ᱠᱷᱚᱡ ᱜᱮ ᱥᱟᱯᱳᱨᱴ ᱵᱟᱝ ᱧᱟᱢᱚᱜ ᱠᱟᱱ ᱛᱟᱦᱮᱱᱟ᱾ ᱩᱱ ᱡᱚᱠᱷᱚᱱ ᱩᱱᱤ ᱠᱩᱲᱤ ᱜᱤᱫᱽᱨᱟᱹ ᱜᱮ ᱩᱞᱴᱟᱹ ᱛᱮᱠᱚ ᱮᱜᱮᱨ ᱫᱮ ᱠᱟᱱ ᱛᱟᱦᱮᱱᱟ᱾ ᱛᱚ ᱤᱧ ᱜᱮ ᱱᱚᱣᱟ ᱠᱟᱛᱷᱟ ᱫᱚ ᱢᱩᱠᱮᱥ ᱤᱧ ᱞᱟᱹᱭ ᱟᱫᱮ ᱛᱟᱦᱮᱱᱟ ᱡᱚᱛᱚ ᱠᱷᱚᱡ ᱞᱟᱦᱟᱨᱮ᱾ ᱟᱨ ᱩᱱᱤ ᱥᱟᱶᱛᱮ ᱟᱨᱦᱚᱸ ᱵᱟᱨᱭᱟ ᱯᱮᱭᱟ ᱠᱚᱲᱟ ᱠᱚ ᱛᱟᱦᱮᱸ ᱠᱟᱱᱟ᱾ ᱥᱟᱱᱟᱢ ᱦᱚᱲ ᱛᱮᱠᱚ ᱯᱷᱳᱱ ᱟᱫᱮᱭᱟ, ᱤᱧ ᱦᱚᱸᱧ ᱯᱷᱳᱱ ᱠᱮᱫᱟ ᱛᱷᱟᱱᱟ ᱨᱮ ᱠᱤ ᱵᱚᱞᱮ ᱱᱩᱭ ᱠᱚᱲᱟ ᱠᱷᱤᱞᱟᱯ ᱨᱮ ᱮᱠᱥᱮᱱ ᱦᱟᱛᱟᱣ ᱯᱮ᱾ ᱟᱨ ᱥᱟᱹᱨᱤᱜᱮ ᱟᱞᱮ ᱞᱮ ᱯᱷᱳᱱ ᱠᱮᱫ ᱠᱷᱟᱡ, ᱢᱩᱠᱮᱥ ᱮ ᱯᱷᱳᱱ ᱠᱮᱫ ᱠᱷᱟᱡ, ᱢᱩᱠᱮᱥ ᱫᱚ ᱛᱷᱚᱲᱟ ᱫᱷᱟᱢᱠᱟᱣ ᱧᱚᱜ ᱠᱟᱛᱮ ᱨᱚᱲ ᱠᱮᱫᱟ᱾ ᱛᱚ ᱚᱱᱮ ᱠᱚ ᱟᱨᱮᱥᱴ ᱠᱮᱫᱮᱭᱟ ᱩᱱᱤ ᱠᱚᱲᱟ, ᱩᱱᱤ ᱠᱚᱲᱟ ᱡᱮᱞ ᱨᱮ ᱪᱟᱞᱟᱣ ᱮᱱᱟ᱾ ᱦᱟᱞᱟᱝᱠᱤ ᱵᱟᱫ ᱨᱮ ᱪᱮᱫ ᱦᱩᱭᱱᱟ ᱚᱱᱟ ᱫᱚ ᱟᱞᱟᱜᱽ ᱵᱟᱛ ᱠᱟᱱᱟ, ᱞᱮᱠᱤᱱ ᱯᱮᱦᱞᱤ ᱵᱟᱨ ᱚᱱᱠᱟ ᱟᱨᱮᱥᱴᱤᱝ ᱦᱩᱭᱱᱟ ᱢᱩᱠᱮᱥᱟᱜ ᱯᱟᱦᱟᱞ ᱛᱮ, ᱴᱷᱤᱠ ᱜᱮᱭᱟ᱾ ᱛᱚ ᱯᱮᱦᱞᱤ ᱵᱟᱨ ᱩᱱᱤ ᱜᱤᱫᱽᱨᱟᱹ ᱚᱱᱟᱧ ᱧᱮᱞ ᱠᱮᱫᱮᱭᱟ᱾ ᱵᱟᱠᱤ ᱤᱧᱟᱹᱜ ᱢᱟᱢᱞᱮ ᱨᱮ ᱫᱚ ᱤᱧᱟᱹᱜ ᱯᱟᱨᱥᱚᱱᱟᱞ ᱢᱮᱴᱟᱨ ᱫᱚᱧ ᱟᱹᱭᱠᱟᱹᱣᱟᱜ ᱠᱟᱱᱟ, ᱞᱮᱠᱤᱱ ᱵᱟᱠᱤ ᱠᱩᱲᱤ ᱜᱤᱫᱽᱨᱟᱹ ᱞᱟᱹᱜᱤᱫ ᱩᱱᱤ ᱡᱚᱭ ᱪᱤᱠᱟᱣ ᱠᱟᱜᱼᱟ, ᱤᱧ ᱞᱟᱹᱜᱤᱫ ᱡᱚᱭ ᱪᱤᱠᱟᱣ ᱠᱟᱜᱼᱟ, ᱚᱱᱟ ᱫᱚ ᱟᱞᱟᱜᱽ ᱵᱟᱛ ᱠᱟᱱᱟ, ᱯᱷᱤᱨ ᱠᱟᱵᱷᱤᱧ ᱪᱚᱨᱪᱟᱭᱟ ᱱᱟᱜ᱾ ᱞᱮᱠᱤᱱ ᱵᱟᱠᱤ ᱠᱩᱲᱤ ᱜᱤᱫᱽᱨᱟᱹ ᱞᱟᱹᱜᱤᱫ ᱦᱚᱸ ᱩᱱᱤᱭᱟᱜ ᱢᱚᱱᱮ ᱨᱮ ᱡᱚ ᱫᱟᱭᱟ ᱢᱮᱱᱟᱜᱼᱟ, ᱵᱷᱟᱵᱽᱱᱟ ᱢᱮᱱᱟᱜᱼᱟ, ᱛᱚ ᱚᱱᱟ ᱵᱟᱨᱮᱛᱮ ᱛᱮᱦᱮᱧ ᱤᱧ ᱥᱚᱪᱟᱣ ᱫᱟᱹᱧ ᱵᱚᱞᱮ ᱵᱟᱝ ᱛᱷᱚᱲᱟ ᱨᱚᱲ ᱞᱮᱠ ᱠᱟᱱ ᱛᱤᱧᱟᱹ᱾ ᱟᱨ ᱩᱱᱤ ᱥᱟᱶ ᱩᱱᱤ ᱯᱤᱪᱷᱮ ᱨᱮ ᱡᱟᱦᱟᱸ ᱛᱤᱱᱟᱹᱜ ᱜᱮ ᱠᱚᱲᱟ ᱜᱤᱫᱽᱨᱟᱹ ᱱᱤᱛᱚᱜ ᱢᱮᱱᱟᱜ ᱯᱮ, ᱥᱮ ᱩᱱᱤᱭᱟᱜ ᱢᱮᱱᱛᱮ ᱥᱮ ᱟᱨᱦᱚᱸ ᱚᱠᱚᱭ ᱠᱚ ᱚᱱᱟᱨᱮ ᱢᱮᱱᱟᱜ ᱯᱮᱭᱟ, ᱤᱧ ᱫᱚ ᱩᱱᱟᱹᱜ ᱟᱭᱰᱤᱭᱟ ᱵᱟᱹᱱᱩᱜ ᱛᱤᱧᱟᱹ᱾ ᱡᱮᱞᱮᱠᱟ ᱯᱨᱳᱜᱨᱟᱢ ᱯᱮ ᱵᱮᱱᱟᱣ ᱮᱫᱟ ᱠᱩᱲᱤ ᱜᱤᱫᱽᱨᱟᱹ ᱞᱟᱹᱜᱤᱫ, ᱟᱹᱰᱤ ᱱᱟᱯᱟᱭ ᱠᱟᱛᱷᱟ ᱠᱟᱱᱟ᱾ ᱟᱨ ᱥᱤᱨᱯ ᱱᱚᱣᱟ ᱫᱚ ᱢᱤᱫᱴᱟᱝ ᱠᱩᱲᱤ ᱜᱤᱫᱽᱨᱟᱹᱣᱟᱜ, ᱮᱠᱮᱱ ᱠᱩᱲᱤ ᱥᱚᱢᱩᱫᱟᱭᱟᱜ ᱠᱟᱛᱷᱟ ᱫᱚ ᱵᱟᱝ ᱠᱟᱱᱟ᱾ ᱚᱱᱮ ᱠᱚ ᱢᱮᱱ ᱞᱮᱠᱟ ᱵᱚᱞᱮ ᱡᱟᱦᱟᱸ ᱥᱚᱢᱟᱡᱽ ᱨᱮ ᱠᱩᱲᱤ ᱜᱤᱫᱽᱨᱟᱹᱣᱟᱜ ᱢᱟᱱ ᱥᱚᱢᱢᱟᱱ ᱛᱟᱦᱮᱱᱟ, ᱡᱟᱦᱟᱸ ᱨᱮ ᱤᱡᱽᱡᱚᱛ ᱛᱟᱦᱮᱱᱟ, ᱚᱱᱟ ᱥᱚᱢᱟᱡᱽ ᱫᱚ ᱩᱱᱟᱹᱜ ᱜᱮ ᱛᱟᱨᱟᱠᱠᱤᱭᱟ᱾ ᱟᱨ ᱡᱮᱭᱥᱮ ᱠᱤ ᱦᱟᱢᱮᱥᱟ ᱟᱵᱚ ᱱᱚᱣᱟ ᱵᱚᱱ ᱥᱤᱠᱟᱭᱛᱟ ᱠᱤ ᱵᱚᱞᱮ ᱟᱵᱚᱨᱮᱱ ᱠᱩᱲᱤ ᱜᱤᱫᱽᱨᱟᱹ ᱫᱤᱠᱩ ᱴᱷᱮᱡ ᱠᱚ ᱥᱟᱱᱛᱟᱣ ᱦᱚᱪᱚᱜ ᱠᱟᱱᱟ, ᱫᱤᱠᱩ ᱴᱷᱮᱡ ᱠᱚ ᱥᱳᱥᱤᱛ ᱦᱚᱪᱚᱜ ᱠᱟᱱᱟ, ᱚᱱᱟ ᱠᱷᱚᱡ ᱪᱮᱫ ᱞᱮᱠᱟ ᱵᱚᱱ ᱪᱤᱠᱟᱭᱟ? ᱛᱚ ᱤᱱᱟᱹ ᱞᱟᱦᱟ ᱫᱚ ᱮᱯᱨᱳᱪ ᱛᱟᱦᱮᱸ ᱠᱟᱱᱟ ᱪᱮᱫ? ᱩᱱᱠᱩ ᱜᱮᱵᱚᱱ ᱫᱟᱞ ᱠᱚᱣᱟ, ᱩᱱᱠᱩ ᱜᱮᱵᱚᱱ ᱨᱩᱦᱟᱹᱜ ᱠᱚᱣᱟ, ᱩᱱᱠᱩ ᱜᱮᱵᱚᱱ ᱮᱜᱮᱨ ᱠᱚᱣᱟ᱾ ᱞᱮᱠᱤᱱ ᱵᱚᱱ ᱧᱮᱞᱮᱫ ᱠᱟᱱ ᱛᱟᱦᱮᱱᱟ ᱱᱚᱣᱟ ᱮᱯᱨᱳᱪ ᱫᱚ ᱵᱟᱝ ᱥᱟᱠᱥᱮᱥᱚᱜ ᱠᱟᱱ ᱛᱟᱦᱮᱱᱟ᱾ ᱥᱟᱠᱥᱮᱥᱚᱜᱼᱟ ᱪᱮᱫ ᱞᱮᱠᱟ? ᱡᱟᱦᱟᱸᱭ ᱟᱵᱚᱨᱮᱱ ᱠᱩᱲᱤ ᱜᱤᱫᱽᱨᱟᱹ ᱠᱚ ᱥᱟᱱᱛᱟᱣᱮᱫ ᱠᱚᱣᱟ, ᱩᱱᱠᱩ ᱪᱟᱞᱟᱣ ᱠᱟᱛᱮ ᱫᱟᱞ ᱠᱚ ᱦᱩᱭᱩᱜᱼᱟ᱾ ᱛᱚ ᱱᱚᱣᱟ ᱡᱮ ᱱᱤᱛᱚᱜ ᱱᱚᱣᱟ ᱠᱚ ᱪᱤᱠᱟᱭ ᱫᱟᱯᱮ ᱟᱯᱮ ᱵᱟᱝ, ᱟᱹᱫᱤᱵᱟᱹᱥᱤ ᱠᱨᱟᱱᱛᱤ ᱥᱮᱱᱟ ᱨᱮᱱ ᱡᱟᱦᱟᱸᱭ ᱜᱮ ᱞᱤᱰᱟᱨ ᱠᱟᱱᱟ ᱯᱮ, ᱥᱟᱱᱟᱢ ᱠᱚᱲᱟ ᱜᱤᱫᱽᱨᱟᱹ ᱟᱹᱰᱤ ᱥᱟᱨᱦᱟᱣ ᱤᱧ ᱮᱢᱟ ᱯᱮ ᱠᱟᱱᱟ ᱟᱨ ᱟᱹᱰᱤ ᱢᱚᱡᱽ ᱯᱮ ᱠᱟᱹᱢᱤᱭᱮᱫᱟ᱾ ᱦᱟᱞᱟᱸᱠᱤ ᱤᱧ ᱫᱚ ᱛᱟᱨᱤᱯᱷ ᱫᱚ ᱱᱚᱨᱢᱟᱞᱤ ᱵᱟᱹᱧ ᱛᱟᱨᱤᱯᱷᱟ ᱠᱚᱲᱟ ᱜᱤᱫᱽᱨᱟᱹᱣᱟᱜ, ᱞᱮᱠᱤᱱ ᱵᱚᱞᱮ ᱛᱟᱨᱤᱯᱷ ᱠᱟᱨᱱᱮ ᱠᱮ ᱞᱤᱭᱮ ᱫᱚ ᱢᱚᱡᱽᱵᱩᱨᱚᱜ ᱦᱩᱭᱩᱜ ᱠᱟᱱ ᱛᱤᱧᱟᱹ ᱡᱮ ᱵᱚᱞᱮ ᱱᱚᱣᱟ ᱯᱮ ᱯᱟᱦᱟᱞ ᱠᱟᱫᱟ᱾ ᱟᱨ ᱠᱩᱲᱤ ᱜᱤᱫᱽᱨᱟᱹ ᱞᱟᱹᱜᱤᱫ ᱤᱧ ᱱᱚᱣᱟ ᱡᱤᱱᱤᱥ ᱤᱧ ᱥᱩᱡᱷᱟᱣᱟ, ᱵᱚᱞᱮ ᱡᱟᱦᱟᱸᱭ ᱦᱚᱲ, ᱡᱟᱦᱟᱸᱭ ᱠᱚᱲᱟ ᱜᱤᱫᱽᱨᱟᱹ ᱠᱩᱲᱤ ᱜᱤᱫᱽᱨᱟᱹ ᱞᱟᱹᱜᱤᱫ ᱱᱩᱱᱟᱹᱜ ᱵᱷᱟᱜᱮ ᱦᱩᱫᱤᱥ ᱢᱮᱱᱟᱜ ᱛᱟᱭᱟ, ᱩᱱᱤ ᱜᱤᱫᱽᱨᱟᱹ ᱫᱚ ᱥᱚᱢᱟᱡᱽ ᱞᱟᱹᱜᱤᱫ ᱦᱚᱸ ᱵᱷᱟᱜᱮ ᱜᱮᱭ ᱦᱩᱫᱤᱥᱟ᱾ ᱤᱧᱟᱹᱜ ᱱᱚᱡᱚᱨ ᱛᱮ ᱤᱧ ᱱᱚᱣᱟᱧ ᱦᱩᱫᱤᱥ ᱠᱮᱫᱮᱭᱟ ᱥᱮ ᱩᱱᱤᱧ ᱱᱟᱯᱟᱣ ᱫᱮ ᱠᱟᱱᱟ ᱥᱮᱧ ᱛᱩᱞᱟᱹᱭ ᱫᱮ ᱠᱟᱱᱟ ᱢᱩᱠᱮᱥ, ᱠᱤ ᱟᱜᱟᱨ ᱱᱩᱭ ᱠᱩᱲᱤ ᱜᱤᱫᱽᱨᱟᱹ ᱞᱟᱹᱜᱤᱫ, ᱠᱩᱲᱤ ᱜᱤᱫᱽᱨᱟᱹ ᱫᱚ ᱥᱚᱢᱟᱡᱽ ᱨᱮ ᱡᱚᱛᱚ ᱠᱷᱚᱡ ᱵᱚᱧᱪᱤᱛ ᱠᱚ ᱛᱟᱦᱮᱱᱟ, ᱩᱱᱠᱩ ᱞᱟᱹᱜᱤᱫ ᱫᱚ ᱪᱤᱞᱤ ᱦᱚᱸ ᱵᱟᱠᱚ ᱛᱤᱸᱜᱩᱜᱼᱟ, ᱞᱮᱠᱤᱱ ᱱᱩᱭ ᱜᱤᱫᱽᱨᱟᱹ ᱟᱜᱟᱨ ᱮ ᱛᱤᱸᱜᱩᱜ ᱠᱟᱱ ᱠᱷᱟᱡ, ᱟᱜᱟᱨ ᱠᱩᱲᱤ ᱜᱤᱫᱽᱨᱟᱹ ᱞᱟᱹᱜᱤᱫ ᱮ ᱛᱤᱸᱜᱩᱜ ᱠᱟᱱ ᱠᱷᱟᱡ, ᱛᱚ ᱵᱟᱠᱤ ᱥᱚᱢᱟᱡᱽ ᱞᱟᱹᱜᱤᱫ ᱦᱚᱸᱭ ᱛᱤᱸᱜᱩᱜᱼᱟ᱾ ᱟᱵᱚ ᱥᱚᱢᱟᱡᱽ ᱨᱮ ᱴᱳᱴᱟᱞ ᱡᱤᱛᱱᱟ ᱵᱷᱤ ᱟᱵᱚ ᱟᱹᱫᱤᱵᱟᱹᱥᱤ ᱥᱚᱢᱟᱡᱽ ᱨᱮ ᱥᱳᱥᱚᱱ ᱦᱩᱭᱩᱜ ᱠᱟᱱᱟ, ᱯᱨᱚᱛᱟᱲᱱᱟ ᱦᱩᱭᱩᱜ ᱠᱟᱱᱟ, ᱚᱱᱟ ᱞᱟᱹᱜᱤᱫ ᱱᱤᱛᱚᱜ ᱱᱚᱝᱠᱟ ᱤᱧᱤᱧ ᱧᱮᱞ ᱧᱟᱢ ᱮᱫᱟ, ᱵᱚᱞᱮ ᱱᱩᱭ ᱜᱤᱫᱽᱨᱟᱹ ᱛᱤᱸᱜᱩ ᱫᱟᱲᱮᱭᱟᱜᱼᱟᱭ᱾ ᱛᱚ ᱱᱚᱣᱟᱜᱤᱧ ᱢᱮᱱᱟ ᱵᱚᱞᱮ, ᱟᱨ ᱱᱤᱭᱟᱹ ᱯᱮ ᱧᱮᱞ ᱠᱟᱫᱮ ᱜᱮᱭᱟ, ᱜᱚᱴᱟ ᱜᱮ ᱡᱟᱦᱟᱸ ᱨᱮᱜᱮ ᱠᱩᱪ ᱵᱷᱤ ᱯᱨᱚᱵᱞᱮᱢ ᱦᱩᱭᱩᱜᱼᱟ, ᱥᱮ ᱛᱩᱨᱟᱹᱛ ᱮ ᱪᱟᱞᱟᱜᱼᱟ ᱱᱩᱭ, ᱴᱷᱤᱠ ᱜᱮᱭᱟ᱾ ᱩᱱᱤᱭᱟᱜ ᱯᱷᱟᱭᱱᱟᱱᱥᱤᱭᱟᱞ ᱠᱚᱱᱰᱤᱥᱚᱱ ᱪᱮᱫ ᱞᱮᱠᱟ ᱢᱮᱱᱟᱜᱼᱟ ᱵᱟᱹᱱᱩᱜᱼᱟ, ᱚᱱᱟ ᱫᱚ ᱵᱟᱵᱚᱱ ᱵᱟᱲᱟᱭᱟ, ᱴᱷᱤᱠ ᱜᱮᱭᱟ᱾ ᱞᱮᱠᱤᱱ ᱱᱩᱭ ᱡᱮᱴᱟ ᱡᱩᱡᱷᱟᱨᱩ ᱥᱮ ᱵᱷᱤᱛᱨᱤ ᱢᱚᱱᱮ ᱠᱷᱚᱡ ᱱᱩᱭ ᱜᱤᱫᱽᱨᱟᱹ ᱡᱮ ᱠᱟᱹᱢᱤᱭᱮᱫᱟ, ᱚᱱᱟ ᱫᱚ ᱟᱹᱰᱤ ᱥᱟᱱᱫᱟᱨ ᱜᱮᱭᱟ ᱮᱠᱫᱚᱢ᱾ ᱟᱹᱰᱤ ᱟᱸᱴ ᱥᱟᱨᱦᱟᱣ, ᱥᱟᱨᱦᱟᱣ ᱫᱚ ᱵᱟᱝ, ᱢᱚᱛᱞᱚᱵ ᱤᱧ ᱯᱨᱳᱛᱥᱟᱦᱚᱱᱤᱧ ᱮᱢᱟᱣᱟᱹᱧ ᱢᱮᱱᱫᱟ᱾ ᱟᱨ ᱠᱟᱵᱷᱤ ᱵᱷᱤ ᱠᱩᱪ ᱵᱷᱤ ᱮᱥᱟ ᱜᱚᱲᱚ ᱨᱮᱭᱟᱜ ᱡᱟᱹᱨᱩᱨᱟᱛ ᱯᱟᱲᱟᱜᱼᱟ, ᱤᱧ ᱦᱟᱢᱮᱥᱟ ᱵᱚᱞᱮ ᱩᱱᱤ ᱥᱟᱶ ᱥᱮ ᱟᱯᱮ ᱡᱮᱛᱱᱟ ᱢᱮᱱᱟᱜ ᱯᱮᱭᱟ ᱥᱟᱱᱟᱢ ᱦᱚᱲ ᱥᱟᱶ ᱛᱤᱸᱜᱩ ᱛᱟᱦᱮᱱ ᱨᱮᱭᱟᱜ ᱦᱟᱢᱮᱥᱟ ᱤᱧ ᱛᱮᱭᱟᱨ ᱜᱤᱧ ᱛᱟᱦᱮᱱᱟ᱾ ᱠᱟᱵᱷᱤ ᱵᱷᱤ ᱠᱩᱪ ᱵᱷᱤ ᱡᱟᱹᱨᱩᱨᱟᱛ, ᱮᱥᱮ ᱡᱟᱫᱟ ᱭᱳᱜᱽᱭᱚ ᱫᱚ ᱵᱟᱹᱱᱩᱧᱟ ᱥᱮ ᱩᱱᱟᱹᱜ ᱯᱟᱣᱟᱨᱯᱷᱩᱞ ᱦᱚᱲ ᱦᱚᱸᱧ ᱵᱟᱝ ᱠᱟᱱᱟ, ᱞᱮᱠᱤᱱ ᱢᱤᱫᱴᱟᱝ ᱢᱚᱨᱟᱞ ᱥᱟᱯᱳᱨᱴ ᱪᱮᱫ ᱠᱚ ᱢᱮᱛᱟᱜᱼᱟ ᱵᱟᱝ, ᱢᱚᱨᱟᱞ ᱥᱟᱯᱳᱨᱴ ᱫᱚ ᱦᱟᱢᱮᱥᱟᱧ ᱮᱢᱟᱣᱟᱭᱟ᱾ ᱟᱨ ᱵᱟᱠᱤ ᱡᱮᱛᱟ ᱦᱚᱲ ᱱᱤᱛᱚᱜ ᱯᱮ ᱟᱸᱡᱚᱢ ᱫᱤᱧ ᱠᱟᱱᱟ, ᱟᱯᱮ ᱥᱟᱱᱟᱢ ᱦᱚᱲ ᱴᱷᱮᱱ ᱱᱚᱣᱟ ᱱᱮᱦᱚᱨ ᱢᱮᱱᱟᱜ ᱛᱤᱧᱟᱹ, ᱵᱚᱞᱮ ᱡᱟᱦᱟᱸᱭ ᱜᱮ ᱯᱮ ᱠᱷᱚᱡᱚᱜ ᱠᱟᱱᱟ ᱟᱵᱚ ᱥᱟᱱᱛᱷᱟᱞ ᱯᱟᱨᱜᱟᱱᱟ ᱨᱮᱭᱟᱜ ᱥᱮ ᱯᱩᱨᱟᱹ ᱡᱷᱟᱲᱠᱷᱚᱸᱰ ᱨᱮ, ᱯᱩᱨᱟᱹ ᱡᱷᱟᱲᱠᱷᱚᱸᱰ ᱫᱚ ᱪᱮᱫ ᱤᱧ ᱢᱮᱱᱟ, ᱯᱩᱨᱟᱹ ᱫᱤᱥᱚᱢ ᱨᱮ ᱟᱹᱫᱤᱵᱟᱹᱥᱤ ᱥᱚᱢᱟᱡᱽ ᱨᱮ ᱡᱚ ᱟᱵᱚ ᱥᱟᱶ ᱥᱳᱥᱚᱱ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱚᱱᱟ ᱠᱷᱚᱡ ᱡᱩᱫᱤ ᱟᱜᱟᱨ ᱵᱟᱧᱪᱟᱜ ᱵᱚᱱ ᱢᱮᱱᱮᱫ ᱠᱟᱱ ᱠᱷᱟᱡ, ᱛᱚ ᱢᱩᱠᱮᱥ ᱡᱟᱹᱨᱩᱲ ᱵᱚᱱ ᱥᱟᱯᱳᱨᱴᱟᱭ ᱟᱨ ᱩᱱᱤ ᱛᱟᱭᱱᱚᱢ ᱨᱮ ᱪᱟᱞᱟᱜ ᱨᱮᱭᱟᱜ ᱵᱚᱱ ᱠᱳᱥᱤᱥᱟ᱾ ᱵᱚᱞᱮ ᱩᱱᱤ ᱡᱮ ᱰᱟᱦᱟᱨ ᱱᱤᱛᱚᱜ ᱮ ᱥᱟᱵ ᱠᱟᱫᱟ ᱵᱟᱝ, ᱟᱹᱰᱤ ᱢᱚᱡᱽ ᱰᱟᱦᱟᱨ᱾ ᱡᱮᱭᱥᱮ ᱠᱤ ᱟᱨ ᱢᱤᱫᱴᱟᱝ ᱱᱚᱣᱟ ᱦᱩᱭᱩᱜ ᱠᱟᱱᱟ, ᱦᱟᱢᱮᱥᱟ ᱵᱚᱱ ᱥᱤᱠᱟᱭᱛᱟ ᱠᱤ ᱵᱚᱞᱮ ᱦᱟᱢᱮᱥᱟ ᱢᱟᱨᱮ ᱦᱚᱲ ᱜᱮ ᱠᱚ ᱞᱤᱰᱟᱨᱥᱤᱯᱟ ᱥᱮ ᱩᱱᱠᱩ ᱠᱚ ᱞᱟᱦᱟᱜᱼᱟ, ᱥᱚᱢᱟᱡᱽ ᱨᱮ ᱠᱩᱪ ᱱᱟᱣᱟ ᱡᱤᱱᱤᱥ ᱵᱟᱝ ᱦᱩᱭ ᱫᱟᱲᱮᱭᱟᱜ ᱠᱟᱱᱟ᱾ ᱛᱚ ᱤᱧ ᱚᱱᱟ ᱱᱚᱡᱚᱨ ᱛᱮᱦᱚᱸ ᱱᱚᱣᱟᱧ ᱧᱮᱞ ᱮᱫᱟ ᱵᱚᱞᱮ ᱥᱚᱢᱟᱡᱽ ᱨᱮ ᱭᱩᱣᱟ ᱣᱚᱨᱜᱽ ᱠᱚ ᱵᱷᱤ ᱥᱚᱢᱟᱡᱽ ᱠᱟ ᱱᱮᱛᱨᱤᱛᱵ ᱠᱟᱨᱱᱮ ᱠᱟ ᱚᱫᱷᱤᱠᱟᱨ ᱢᱤᱞᱱᱟ ᱪᱟᱦᱤᱭᱮ᱾ ᱠᱩᱪ ᱱᱟᱣᱟ ᱦᱩᱫᱤᱥ ᱦᱤᱡᱩᱜᱼᱟ, ᱠᱩᱪ ᱱᱟᱭᱟ ᱟᱭᱰᱤᱭᱟ ᱦᱤᱡᱩᱜᱼᱟ, ᱥᱚᱢᱟᱡᱽ ᱠᱚ ᱱᱟᱭᱟ ᱛᱟᱨᱤᱠᱮ ᱥᱮ ᱫᱮᱠᱷᱱᱮ ᱠᱟ ᱱᱚᱡᱚᱨᱤᱭᱟ ᱦᱤᱡᱩᱜᱼᱟ, ᱛᱚᱵᱮ ᱜᱮ ᱥᱚᱢᱟᱡᱽ ᱵᱚᱫᱚᱞᱚᱜ ᱛᱟᱵᱚᱱᱟ᱾ ᱟᱵ ᱤᱧ ᱫᱚ ᱯᱚᱞᱤᱴᱤᱠᱟᱞ ᱮᱝᱜᱮᱞ ᱛᱮᱫᱚ ᱵᱟᱹᱧ ᱢᱮᱱᱫᱟ, ᱡᱮᱥᱮ ᱵᱚᱦᱩᱛ ᱦᱚᱲ ᱠᱚ ᱠᱚᱢᱮᱱᱴ ᱫᱟ, "ᱫᱩᱢᱠᱟ ᱞᱳᱠᱥᱚᱵᱷᱟ ᱥᱮ ᱥᱤᱴ ᱢᱤᱞᱱᱟ ᱪᱟᱦᱤᱭᱮ ᱩᱱᱠᱚ", ᱚᱱᱟ ᱟᱫᱷᱟᱨ ᱛᱮᱫᱚ ᱤᱧ ᱫᱚ ᱵᱟᱹᱧ ᱢᱮᱱᱫᱟ᱾ ᱤᱧ ᱫᱚ ᱮᱠ ᱥᱚᱝᱜᱚᱴᱷᱚᱱ ᱠᱮ ᱛᱚᱨ ᱯᱮ ᱯᱩᱨᱮ ᱥᱚᱢᱟᱡᱽ ᱠᱚ, ᱯᱩᱨᱮ ᱥᱳᱥᱟᱭᱴᱤ ᱠᱚ ᱢᱩᱠᱮᱥ ᱜᱚᱲᱚᱣᱟᱭ ᱞᱮᱠ ᱠᱟᱱᱟ ᱟᱨ ᱩᱱᱤ ᱥᱟᱶ ᱛᱤᱸᱜᱩᱜ ᱞᱮᱠ ᱠᱟᱱ ᱛᱟᱵᱚᱱᱟ, ᱤᱧ ᱡᱟᱦᱟᱸ ᱛᱟᱠ ᱱᱤᱛᱚᱜ ᱤᱧ ᱦᱩᱫᱤᱥ ᱧᱟᱢ ᱮᱫᱟ᱾ ᱟᱯᱮ ᱦᱚᱸ ᱟᱯᱮ ᱞᱟᱹᱭ ᱯᱮ ᱥᱮ, ᱢᱚᱛᱞᱚᱵ ᱟᱯᱮᱭᱟᱜ ᱠᱚᱢᱮᱱᱴ ᱮᱢᱟᱣᱟᱹᱧ ᱯᱮ᱾ ᱱᱤᱛᱚᱜ ᱦᱩᱭ ᱫᱟᱲᱮᱭᱟᱜᱼᱟ ᱢᱤᱫ ᱜᱷᱟᱹᱲᱤ ᱵᱟᱫ ᱤᱧ ᱞᱟᱭᱤᱵᱷ ᱫᱚᱧ ᱪᱟᱵᱟᱭᱟ᱾ ᱞᱮᱠᱤᱱ ᱠᱚᱢᱮᱱᱴ ᱟᱯᱮᱭᱟᱜ ᱮᱢ ᱠᱟᱛᱮ ᱞᱟᱹᱭᱟᱹᱧ ᱯᱮ ᱵᱚᱞᱮ ᱥᱟᱹᱨᱤ, ᱱᱚᱣᱟ ᱠᱟᱛᱷᱟ ᱥᱟᱹᱨᱤ ᱠᱟᱱᱟ ᱥᱮ ᱵᱟᱝ᱾ ᱤᱧ ᱫᱚ ᱱᱤᱭᱟᱹ ᱡᱤᱱᱤᱥ ᱜᱤᱧ ᱵᱩᱡᱷᱟᱹᱣ ᱠᱮᱫᱟ ᱵᱚᱞᱮ ᱡᱟᱦᱟᱸᱭ ᱠᱚᱲᱟ ᱜᱤᱫᱽᱨᱟᱹ ᱠᱩᱲᱤ ᱜᱤᱫᱽᱨᱟᱹ ᱞᱟᱹᱜᱤᱫ ᱢᱚᱡᱽ ᱦᱩᱫᱤᱥ ᱢᱮᱱᱟᱜ ᱛᱟᱭᱟ ᱵᱟᱝ, ᱩᱱᱤ ᱫᱚ ᱯᱩᱨᱟᱹ ᱥᱚᱢᱟᱡᱽ ᱞᱟᱹᱜᱤᱫ ᱜᱮ ᱢᱚᱡᱽ ᱮ ᱦᱩᱫᱤᱥᱟ᱾ ᱩᱱᱤ ᱫᱚ ᱛᱤᱥ ᱦᱚᱸ ᱵᱟᱭ, ᱩᱱᱤᱭᱟᱜ ᱢᱮᱫ ᱨᱮ ᱟᱯᱮ ᱧᱮᱞ ᱯᱮ ᱵᱚᱞᱮ ᱩᱱᱤᱭᱟᱜ ᱢᱮᱫ ᱨᱮ ᱛᱤᱱᱟᱹᱜ ᱫᱟᱭᱟ ᱟᱨ ᱫᱩᱞᱟᱹᱲ ᱢᱮᱱᱟᱜᱼᱟ᱾ ᱤᱧ ᱫᱚ ᱵᱟᱹᱧ ᱢᱮᱱᱫᱟ ᱵᱷᱚᱵᱤᱥᱥᱚ ᱨᱮ ᱱᱩᱭ ᱜᱤᱫᱽᱨᱟᱹ ᱪᱮᱫ ᱮ ᱪᱤᱠᱟᱹᱭᱟ, ᱯᱟᱣᱟᱨ ᱨᱮ ᱦᱤᱡᱩᱜᱼᱟ ᱥᱮ ᱤᱱᱟᱹ ᱵᱟᱫ ᱪᱮᱫ ᱮ ᱪᱤᱠᱟᱹᱭᱟ ᱵᱟᱭ ᱪᱤᱠᱟᱹᱭᱟ, ᱞᱮᱠᱤᱱ ᱱᱤᱛᱚᱜ ᱡᱮ ᱩᱱᱤ ᱧᱮᱞᱚᱜ ᱠᱟᱱᱟ, ᱟᱨ ᱱᱤᱛᱚᱜ 25 ᱥᱟᱞ, 26 ᱥᱟᱞ ᱩᱢᱮᱨ ᱦᱩᱭᱩᱜ ᱠᱟᱱ ᱛᱟᱭᱟ, ᱱᱤᱭᱟᱹ ᱩᱢᱮᱨ ᱨᱮ ᱩᱱᱤᱭᱟᱜ ᱢᱚᱱᱮ ᱨᱮ ᱥᱚᱢᱟᱡᱽ ᱞᱟᱹᱜᱤᱫ ᱛᱟᱠᱞᱤᱯ ᱢᱮᱱᱟᱜ ᱛᱟᱭᱟ, ᱫᱟᱨᱫ ᱢᱮᱱᱟᱜ ᱛᱟᱭᱟ᱾ ᱚᱱᱟ ᱵᱚᱱ ᱧᱮᱞ ᱧᱟᱢᱮᱫ ᱠᱟᱱ ᱜᱮᱭᱟ, ᱥᱟᱱᱟᱢ ᱦᱚᱲ ᱯᱮ ᱵᱩᱡᱮᱫ ᱠᱟᱱ ᱜᱮᱭᱟ ᱪᱮᱫ ᱞᱮᱠᱟ ᱩᱱᱤᱭᱟᱜ ᱨᱚᱲ ᱛᱮ ᱥᱮ ᱩᱱᱤᱭᱟᱜ ᱩᱭᱦᱟᱹᱨ ᱛᱮ, ᱟᱹᱭᱩᱨ ᱛᱮ ᱟᱵᱚ ᱪᱮᱫ ᱞᱮᱠᱟ ᱯᱟᱣᱟᱨ ᱵᱚᱱ ᱟᱹᱭᱠᱟᱹᱣ ᱮᱫᱟ᱾ ᱟᱯᱮ ᱪᱮᱫ ᱞᱮᱠᱟ ᱯᱮ ᱟᱹᱭᱠᱟᱹᱣ ᱮᱫᱟ ᱚᱱᱟ ᱫᱚ ᱟᱯᱮ ᱞᱟᱹᱭ ᱯᱮ, ᱞᱮᱠᱤᱱ ᱤᱧ ᱞᱮᱠᱟᱱ ᱜᱚᱜᱚ ᱦᱚᱲ ᱫᱚ ᱟᱹᱰᱤ ᱯᱟᱣᱟᱨ ᱞᱮ ᱟᱹᱭᱠᱟᱹᱣ ᱮᱫᱟ᱾ ᱤᱧ ᱦᱟᱢᱮᱥᱟ 2015 ᱭᱟ 16 ᱠᱷᱚᱡ ᱩᱱᱤ ᱥᱟᱶ ᱡᱟᱱ ᱯᱮᱦᱪᱟᱱ ᱢᱮᱱᱟᱜ ᱛᱤᱧᱟᱹ, ᱠᱟᱹᱴᱤᱡ ᱜᱮ ᱛᱟᱦᱮᱸ ᱠᱟᱱᱟ, ᱱᱟᱱᱦᱟ ᱱᱟᱱᱦᱟ, ᱩᱱ ᱠᱷᱚᱡ ᱤᱧ ᱧᱮᱞ ᱦᱟᱨᱟ ᱟᱠᱟᱫᱮᱭᱟ ᱟᱨ ᱱᱤᱛ ᱦᱟᱹᱵᱤᱡ ᱟᱹᱞᱤᱧ ᱵᱤᱪ ᱨᱮ ᱦᱟᱞᱟᱝᱠᱤ ᱠᱩᱪ ᱠᱩᱪ ᱢᱚᱛᱵᱷᱮᱫ ᱢᱮᱱᱟᱜᱼᱟ, ᱤᱥᱠᱮ ᱵᱟᱣᱡᱩᱫ ᱠᱩᱪ ᱵᱷᱤ ᱤᱧ ᱨᱮ ᱢᱩᱥᱤᱵᱚᱛ ᱯᱟᱲᱟᱜᱼᱟ, ᱩᱱᱤ ᱦᱟᱢᱮᱥᱟ ᱠᱷᱟᱲᱟᱭ ᱛᱟᱦᱮᱱᱟ, ᱴᱷᱤᱠ ᱜᱮᱭᱟ᱾ ᱟᱨ ᱵᱟᱠᱤ ᱠᱩᱲᱤ ᱜᱤᱫᱽᱨᱟᱹ ᱞᱟᱹᱜᱤᱫ ᱦᱚᱸ ᱡᱟᱦᱟᱸ ᱠᱷᱚᱡ ᱜᱮ ᱠᱩᱲᱤ ᱜᱤᱫᱽᱨᱟᱹ ᱠᱚ ᱯᱷᱳᱱ ᱟᱭᱟ, ᱩᱱᱤ ᱫᱚ ᱦᱟᱢᱮᱥᱟ ᱦᱟᱡᱤᱨ ᱮ ᱛᱟᱦᱮᱱᱟ, ᱦᱟᱢᱮᱥᱟ᱾ ᱛᱚ ᱟᱯᱮ ᱪᱮᱫ ᱯᱮ ᱢᱮᱱᱫᱟ? ᱠᱚᱢᱮᱱᱴ ᱠᱟᱛᱮ ᱞᱟᱹᱭᱟᱹᱧ ᱯᱮ᱾ ᱤᱧ ᱫᱚ ᱵᱚᱦᱚᱛ ᱫᱤᱱ ᱠᱷᱚᱡ ᱤᱪᱪᱷᱟ ᱛᱟᱦᱮᱸ ᱠᱟᱱ ᱛᱤᱧᱟᱹ ᱵᱚᱞᱮ ᱩᱱᱤ ᱵᱟᱨᱮᱛᱮ ᱡᱟᱦᱟᱱᱟᱜ ᱵᱚᱞᱮ ᱨᱚᱲ ᱨᱮᱭᱟᱜ ᱱᱚᱣᱟ ᱡᱤᱱᱤᱥ ᱛᱟᱦᱮᱸ ᱠᱟᱱ ᱛᱤᱧᱟᱹ᱾ ᱩᱱᱤ ᱥᱚᱢᱟᱡᱽ ᱨᱮ ᱡᱮ ᱯᱨᱚᱵᱞᱮᱢ ᱢᱮᱱᱟᱜᱼᱟ, ᱪᱮᱫ ᱞᱮᱠᱟ ᱟᱵᱚ ᱢᱳᱴᱤᱵᱷᱮᱥᱚᱱ ᱵᱚᱱ ᱧᱟᱢᱟ, ᱪᱮᱫ ᱞᱮᱠᱟ ᱟᱵᱚ ᱠᱚᱱᱯᱷᱤᱰᱮᱱᱥ ᱡᱮ ᱟᱵᱚ ᱠᱚ ᱰᱟᱣᱩᱱ ᱠᱟᱜ ᱛᱟᱵᱚᱱᱟ, ᱚᱱᱟ ᱠᱚᱱᱯᱷᱤᱰᱮᱱᱥ ᱱᱩᱭ ᱜᱤᱫᱽᱨᱟᱹ ᱟᱵᱚ ᱡᱩᱫᱟᱹ ᱜᱷᱟᱨ ᱛᱮ ᱚᱱᱟᱭ ᱨᱟᱠᱟᱵ ᱫᱟᱲᱮᱭᱟᱵᱚᱱᱟ᱾ ᱥᱤᱨᱯ ᱚᱱᱛᱮ ᱟᱯᱮ ᱫᱩᱢᱠᱟ ᱦᱩᱭᱱᱟ ᱥᱮ ᱯᱟᱠᱩᱲ ᱦᱩᱭᱱᱟ, ᱚᱱᱛᱮᱱᱟᱜ ᱵᱟᱝ ᱫᱚ, ᱟᱞᱮ ᱢᱚᱫᱷᱩᱯᱩᱨ ᱥᱮᱫ ᱠᱷᱚᱡ ᱱᱚᱰᱮ ᱦᱚᱸ ᱜᱤᱫᱽᱨᱟᱹ ᱠᱚ ᱦᱚᱦᱚᱣᱟᱭᱟ, ᱡᱟᱦᱟᱸ ᱨᱮᱜᱮ ᱪᱟᱞᱟᱜ ᱩᱱᱤ ᱫᱚ ᱵᱟᱯᱞᱟ ᱵᱤᱦᱟᱹ, ᱦᱮᱸ, ᱟᱡ ᱢᱚᱛᱚ ᱦᱤᱡᱩᱜᱼᱟ, 50ᱴᱤ ᱦᱚᱲ ᱫᱚ ᱦᱮᱡ ᱠᱟᱛᱮ ᱠᱚ ᱡᱟᱨᱣᱟᱣᱟᱭᱟ, ᱦᱮᱡ ᱠᱟᱛᱮ ᱠᱚ ᱧᱟᱯᱟᱢᱮᱭᱟ᱾ ᱱᱤᱭᱟᱹ ᱫᱚᱢ ᱦᱚᱸᱭ ᱦᱮᱡ ᱞᱮᱱᱟ, ᱩᱱ ᱨᱮᱦᱚᱸᱧ ᱧᱟᱯᱟᱢ ᱞᱮᱫᱮ ᱜᱮᱭᱟ, ᱯᱷᱳᱴᱳᱧ ᱞᱟᱜᱟᱣ ᱞᱮᱫ ᱜᱮᱭᱟ, ᱧᱮᱞ ᱞᱮᱫ ᱜᱮᱭᱟ ᱯᱮ᱾ ᱛᱚ ᱱᱚᱰᱮ ᱦᱚᱸ ᱵᱚᱞᱮ ᱠᱚ ᱠᱷᱚᱡᱮᱭᱟ, ᱩᱱᱤ ᱠᱚ ᱵᱩᱡᱷᱟᱹᱣᱟ, ᱥᱟᱱᱟᱢ ᱦᱚᱲ ᱵᱚᱱ ᱵᱩᱡᱷᱟᱹᱣᱮᱫ ᱠᱟᱱ ᱜᱮᱭᱟ, ᱞᱮᱠᱤᱱ ᱵᱩᱡᱷᱟᱹᱣ ᱠᱟᱛᱮ ᱫᱚ ᱵᱟᱝ ᱦᱩᱭᱩᱜᱼᱟ᱾ ᱨᱤᱭᱮᱞ ᱨᱮ, ᱮᱠᱮᱱ ᱯᱷᱮᱥᱵᱩᱠ ᱨᱮᱫᱚ ᱵᱟᱝ, ᱮᱠᱮᱱ ᱥᱳᱥᱟᱞ ᱢᱤᱰᱤᱭᱟ ᱨᱮᱫᱚ ᱵᱟᱝ, ᱡᱟᱢᱤᱱᱤ ᱥᱛᱚᱨ ᱨᱮ ᱩᱱᱤ ᱥᱚᱸᱜᱮ ᱛᱮ ᱛᱤᱸᱜᱩ ᱠᱮᱴᱮᱡᱚᱜ ᱦᱩᱭᱩᱜ ᱛᱟᱵᱚᱱᱟ᱾ ᱚᱱᱟ ᱤᱱᱟᱹᱜᱮ ᱛᱮᱦᱮᱧ ᱫᱚ ᱤᱧ ᱫᱚᱧ ᱢᱮᱱᱫᱟ, ᱵᱚᱞᱮ ᱥᱟᱹᱨᱤᱜᱮ ᱮᱠᱫᱚᱢ ᱵᱷᱤᱛᱨᱤ ᱟᱛᱢᱟ ᱠᱷᱚᱡ ᱤᱧ ᱢᱮᱱᱫᱟ, ᱟᱹᱰᱤ ᱵᱷᱟᱜᱮ ᱜᱤᱫᱽᱨᱟᱹ ᱠᱟᱱᱟᱭ᱾ ᱟᱨ ᱠᱟᱥ ᱤᱧ ᱨᱮᱱ ᱱᱤᱡᱮ ᱵᱚᱭᱦᱟᱭ ᱛᱟᱦᱮᱸ ᱞᱮᱱ ᱠᱷᱟᱡ ᱫᱚ ᱟᱨᱦᱚᱸ ᱵᱟᱛᱨᱟᱣ ᱦᱩᱭ ᱠᱚᱜᱼᱟ᱾ ᱟᱨ ᱠᱷᱮᱨ ᱠᱳᱭ ᱵᱟᱛ ᱵᱟᱝ ᱠᱟᱱᱟ᱾ ᱟᱥᱚᱞ ᱨᱤᱥᱛᱟ ᱫᱚ ᱠᱟᱱᱟ ᱵᱚᱞᱮ ᱠᱟᱛᱷᱟ ᱟᱹᱰᱤ ᱟᱸᱴ ᱢᱤᱞᱟᱹᱜ ᱞᱮᱠᱟᱧ ᱟᱹᱭᱠᱟᱹᱣᱟ, ᱵᱚᱞᱮ ᱟᱹᱰᱤ ᱵᱷᱟᱜᱮ ᱦᱚᱲ ᱠᱟᱱᱟᱭ᱾ ᱛᱚ ᱥᱟᱱᱟᱢ ᱦᱚᱲ ᱚᱱᱟᱛᱮ ᱥᱚᱪᱟᱣ ᱯᱮ᱾ ᱟᱨ ᱥᱚᱢᱟᱡᱽ ᱨᱮ ᱡᱩᱫᱤ ᱵᱟᱫᱞᱟᱣ ᱵᱚᱱ ᱠᱷᱚᱡᱚᱜ ᱠᱟᱱ ᱠᱷᱟᱡ, ᱛᱚ ᱩᱱᱤ ᱵᱚᱱ ᱜᱚᱲᱚᱣᱟᱭᱟ᱾ ᱮᱠ ᱥᱚᱝᱜᱚᱴᱷᱚᱱ ᱠᱮ ᱛᱚᱨ ᱯᱮ, ᱮᱠ ᱥᱚᱢᱟᱡᱽ ᱠᱚ ᱱᱟᱭᱤ ᱫᱤᱥᱟ ᱫᱮᱱᱮ ᱠᱮ ᱛᱟᱨᱤᱠᱮ ᱥᱮ ᱟᱯ ᱞᱳᱜ ᱥᱳᱪᱤᱭᱮ ᱟᱨ ᱤᱥᱠᱳ ᱥᱟᱯᱳᱨᱴ ᱠᱤᱡᱤᱭᱮ᱾ Thank you.